ᱥᱟᱱᱟᱢ ᱠᱚ ᱥᱟᱹᱜᱩᱱ ᱡᱚᱦᱟᱨ᱾ KTV blogger ᱛᱟᱞᱟᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱚᱱᱟᱛᱚᱱ ᱢᱟᱨᱰᱤ᱾ ᱟᱨ ᱛᱮᱦᱮᱧ ᱦᱚᱸᱵᱚᱱ ᱧᱮᱞ ᱞᱮᱜᱮ ᱨᱚᱠᱟ ᱠᱷᱚᱵᱚᱨ᱾ ᱥᱤᱠᱤᱢ ᱵᱟᱸᱫᱷ ᱛᱮ ᱡᱤᱭᱟᱹᱱ ᱟᱠᱟᱫ ᱩᱰᱤᱥᱟ ᱦᱟᱥᱟ ᱨᱟᱥᱟ ᱨᱤᱱᱤᱡ ᱢᱤᱫ ᱵᱤᱨ ᱯᱷᱟᱹᱫ ᱛᱮᱦᱮᱧ ᱟᱹᱠᱤᱱᱟᱜ ᱡᱟᱱᱟᱢ ᱫᱤᱥᱚᱢ ᱛᱮ ᱢᱟᱲᱟ ᱦᱚᱲᱢᱚ ᱥᱮᱴᱮᱨᱚᱜ ᱠᱟᱱᱟ᱾ ᱱᱩᱠᱤᱱ ᱫᱚᱠᱤᱱ ᱦᱩᱭᱩᱜ ᱠᱟᱱᱟ ᱩᱰᱤᱥᱟ ᱯᱚᱱᱚᱛ ᱰᱷᱮᱝᱠᱟᱱᱟᱲ ᱠᱟᱢᱟᱠᱠᱷᱟᱱᱚᱜᱚᱨ ᱵᱚᱱᱚᱛ ᱫᱤᱜᱷᱤ ᱯᱟᱧᱪᱮᱛ ᱠᱮᱱᱫᱩᱰᱷᱤᱯ ᱟᱹᱛᱩ ᱨᱤᱱᱤᱡ ᱥᱚᱨᱳᱡᱽ ᱠᱩᱢᱟᱨ ᱫᱟᱥ᱾ ᱱᱩᱠᱤᱱ ᱟᱪᱠᱟ ᱜᱮ ᱡᱤᱭᱟᱹᱛ ᱟᱠᱟᱱ ᱨᱮᱱᱟᱜ ᱠᱷᱚᱵᱚᱨ ᱟᱹᱛᱩ ᱛᱮ ᱥᱮᱴᱮᱨᱮᱱ ᱛᱟᱭᱚᱢ, ᱟᱹᱛᱩ ᱨᱮ ᱫᱩᱠ ᱫᱚᱨᱭᱟ ᱨᱮᱱᱟᱜ ᱥᱟᱪᱟᱨᱦᱮᱫ ᱜᱮ ᱥᱤᱨᱡᱟᱹᱣ ᱞᱮᱱᱟ ᱟᱨ ᱜᱚᱴᱟ ᱯᱟᱲᱟ ᱨᱮ ᱨᱟᱜ ᱦᱚᱢᱚᱨ ᱛᱮ ᱟᱸᱫᱳᱲ ᱞᱮᱱᱟ᱾ ᱯᱚᱞᱚᱢᱮᱱ ᱯᱷᱮᱵᱽᱨᱩᱣᱟᱨᱤ 11 ᱢᱟᱹᱦᱤᱛ ᱨᱮ ᱟᱹᱠᱤᱱᱟᱜ ᱡᱚᱲᱛᱤ ᱵᱟᱯᱞᱟ ᱦᱩᱭ ᱥᱟᱹᱛ ᱞᱮᱱ ᱛᱟᱦᱮᱸᱫ᱾ ᱟᱨ ᱚᱱᱟ ᱞᱟᱦᱟᱨᱮ ᱢᱟᱱᱚᱛᱟᱱ ᱥᱚᱨᱳᱡᱽ ᱫᱟᱥ ᱛᱤᱠᱤᱱ 2012 ᱚᱠᱴᱳᱵᱚᱨ 21 ᱢᱟᱹᱦᱤᱛ ᱨᱮ ᱯᱷᱟᱹᱫ ᱨᱤᱱ ᱥᱤᱯᱟᱹᱦᱤ ᱞᱮᱠᱟᱛᱮ ᱵᱟᱦᱮᱞ ᱠᱤᱱ ᱧᱟᱢ ᱞᱮᱫ ᱛᱟᱦᱮᱸᱫ᱾ ᱨᱩᱣᱟᱹᱲ ᱮᱱᱟᱭ ᱫᱟᱜ ᱡᱟᱹᱯᱩᱫ ᱡᱟᱨᱜᱮ ᱡᱟᱹᱲᱤ᱾ ᱫᱷᱟᱹᱨᱛᱤ ᱨᱮ ᱱᱤᱛᱚᱜ ᱦᱟᱣᱮᱫ ᱜᱮ ᱛᱟᱦᱮᱱᱟ ᱯᱟᱜᱚ᱾ ᱫᱟᱨᱟᱭ ᱠᱟᱱ 5 ᱢᱟᱦᱟ ᱦᱟᱹᱵᱤᱡ ᱫᱟᱜ ᱡᱟᱹᱯᱩᱫ ᱨᱮᱱᱟᱜ ᱚᱨᱥᱚᱝ ᱜᱮ ᱵᱟᱭ ᱛᱟᱦᱮᱱᱟ ᱢᱮᱱᱛᱮ ᱫᱟᱜ ᱵᱟᱹᱠᱷᱩᱞ ᱥᱚᱨᱵᱟ ᱯᱟᱦᱴᱟ ᱥᱮᱫ ᱠᱷᱚᱱ ᱵᱟᱰᱟᱭ ᱟᱠᱟᱱᱟ᱾ ᱱᱤᱛᱚᱜ ᱥᱤᱧ ᱵᱮᱲᱟ ᱥᱤᱛᱩᱝ ᱮᱞᱟᱝ 33 ᱰᱤᱜᱽᱨᱤ ᱟᱨ ᱧᱤᱫᱟᱹ ᱵᱮᱲᱟ 25 ᱰᱤᱜᱽᱨᱤ ᱨᱟᱛᱟᱣ ᱚᱨᱥᱚᱝ ᱛᱟᱦᱮᱱᱟ ᱢᱮᱱᱛᱮ ᱵᱟᱰᱟᱭ ᱟᱠᱟᱱᱟ᱾ ᱟᱨ ᱥᱤᱧ ᱵᱮᱲᱟ ᱨᱤᱢᱤᱞ ᱦᱚᱸ ᱨᱤᱞᱟᱹᱢᱟᱞᱟ ᱜᱮ ᱛᱟᱦᱮᱱᱟ ᱢᱮᱱᱛᱮ ᱫᱟᱜ ᱵᱟᱹᱠᱷᱩᱞ ᱥᱚᱨᱵᱟ ᱥᱮᱫ ᱠᱷᱚᱱ ᱵᱟᱰᱟᱭ ᱟᱠᱟᱱᱟ᱾ ᱟᱨ ᱠᱨᱤᱠᱮᱴ ᱣᱟᱨᱞᱰ ᱠᱟᱯ 2023 ᱨᱮᱱᱟᱜ ᱦᱚᱞᱟ ᱯᱩᱭᱞᱩ ᱢᱮᱪ ᱥᱟᱯᱲᱟᱣ ᱦᱩᱭ ᱥᱟᱹᱛ ᱟᱠᱟᱱᱟ᱾ ᱦᱚᱞᱟᱱᱟᱜ ᱢᱮᱪ ᱨᱮ ᱤᱝᱞᱚᱱᱰ ᱟᱨ ᱱᱤᱣᱡᱤᱞᱮᱱᱰ ᱠᱤᱱᱟᱜ ᱠᱷᱮᱞ ᱨᱮ ᱱᱤᱣᱡᱤᱞᱮᱱᱰ 9 ᱜᱚᱴᱟᱝ ᱩᱭᱠᱮᱴ ᱨᱮ ᱡᱤᱛᱠᱟᱹᱨ ᱟᱠᱟᱱᱟᱭ᱾ ᱟᱨ ᱛᱮᱦᱮᱧ ᱫᱚ ᱯᱟᱠᱤᱥᱛᱟᱱ ᱥᱟᱞᱟᱜ ᱱᱮᱫᱟᱨᱞᱮᱱᱰ ᱠᱤᱱᱟᱜ ᱥᱟᱢᱟᱝ ᱫᱟᱯᱨᱟᱢ ᱦᱟᱭᱫᱨᱟᱵᱟᱫᱽ ᱨᱮᱱᱟᱜ ᱨᱟᱡᱤᱵᱽ ᱜᱟᱱᱫᱷᱤ ᱡᱮᱜᱮᱛᱟᱹᱨᱤ ᱠᱨᱤᱠᱮᱴ ᱥᱴᱮᱰᱤᱭᱟᱢ ᱨᱮ ᱥᱟᱯᱲᱟᱣ ᱦᱩᱭᱩᱜ ᱠᱟᱱᱟ᱾ ᱛᱮᱦᱮᱧᱟᱜ ᱠᱷᱚᱵᱚᱨ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱡᱚᱦᱟᱨ᱾ ᱡᱟᱦᱟᱸᱭ ᱠᱚ ᱱᱚᱣᱟ ᱪᱮᱱᱮᱞ ᱛᱮ ᱱᱟᱣᱟ ᱯᱮ ᱫᱟᱨᱟᱭ ᱠᱟᱱᱟ, ᱥᱟᱵᱥᱠᱨᱟᱭᱤᱵ ᱟᱨ ᱞᱟᱭᱤᱠ ᱟᱨ ᱠᱚᱢᱮᱱᱴᱥ ᱠᱚ ᱞᱟᱹᱜᱤᱫ ᱟᱞᱚ ᱯᱮ ᱦᱤᱲᱤᱧᱟ᱾ ᱢᱟ ᱛᱚᱵᱮ ᱡᱚᱦᱟᱨ ᱜᱮ᱾